ᱱᱤᱛᱚᱜ ᱫᱚ ᱯᱩᱨᱱᱚ ᱪᱚᱱᱫᱨᱚ ᱦᱮᱢᱵᱨᱚᱢ ᱛᱤᱠᱤᱱ ᱤᱧ ᱱᱮᱦᱚᱨᱮᱫ ᱠᱤᱱᱟ, ᱟᱹᱠᱤᱱᱟᱜ ᱠᱟᱛᱷᱟ ᱠᱤᱱ ᱫᱚᱦᱚᱭᱟ᱾ ᱢᱟᱱᱚᱛᱟᱱ ᱯᱩᱨᱱᱚ ᱪᱚᱱᱫᱨᱚ ᱦᱮᱢᱵᱨᱚᱢ᱾ ᱦᱮᱞᱳ᱾ ᱤᱧ ᱢᱟᱲᱟᱝ ᱨᱮ ᱡᱟᱦᱟᱸ ᱜᱟᱹᱠᱷᱩᱲ ᱜᱚᱢᱠᱮ ᱠᱚ ᱟᱨ ᱡᱟᱦᱟᱸ ᱜᱮᱯᱮ ᱦᱮᱡ ᱟᱠᱟᱱᱟ, ᱟᱨ ᱤᱧ ᱱᱚᱣᱟ ᱠᱚᱸᱡᱮ ᱯᱟᱦᱴᱟ ᱨᱮ ᱱᱚᱰᱮ ᱡᱟᱦᱟᱸ ᱜᱮ ᱢᱮᱱᱟᱜ ᱠᱚᱣᱟ ᱜᱮᱥᱴ ᱠᱚ, ᱡᱚᱛᱚ ᱦᱚᱲ ᱜᱚᱰ ᱡᱚᱦᱟᱨ ᱤᱧ ᱪᱟᱞ ᱟᱯᱮ ᱠᱟᱱᱟ᱾ ᱜᱟᱞᱢᱟᱨᱟᱣ ᱛᱮᱦᱮᱧ ᱦᱩᱭᱩᱜ ᱠᱟᱱᱟ, 100 ᱥᱮᱨᱢᱟ ᱨᱮᱱᱟᱜ ᱠᱟᱛᱷᱟ ᱵᱚᱱ ᱜᱟᱞᱢᱟᱨᱟᱣ ᱠᱟᱱᱟ᱾ ᱟᱫᱚ 100 ᱥᱮᱨᱢᱟ ᱫᱚ ᱦᱩᱰᱤᱧ ᱦᱩᱰᱤᱧ ᱥᱚᱢᱚᱭ ᱫᱚ ᱵᱟᱝ ᱠᱟᱱᱟ᱾ 100 ᱥᱮᱨᱢᱟ ᱵᱷᱤᱛᱨᱤ ᱨᱮᱜᱮ ᱠᱤ 100 ᱥᱮᱨᱢᱟ ᱟᱹᱣᱨᱤ ᱯᱩᱨᱟᱹᱜ ᱨᱮᱜᱮ ᱢᱤᱢᱤᱫᱴᱟᱝ ᱫᱤᱥᱚᱢ ᱥᱠᱨᱟᱪ ᱠᱷᱚᱱ ᱠᱚ ᱰᱮᱵᱷᱞᱚᱯ ᱱᱮᱥᱚᱱ ᱟᱠᱟᱱᱟ᱾ ᱛᱟᱦᱞᱮ 100 ᱥᱮᱨᱢᱟ ᱫᱚ ᱱᱤᱱᱟᱹᱝ ᱥᱚᱢᱚᱭ ᱠᱟᱱᱟ, ᱤᱱᱟᱹ ᱵᱷᱤᱛᱨᱤ ᱨᱮᱜᱮ ᱦᱚᱲ ᱩᱛᱟᱹᱨᱚᱜ ᱟᱢ, ᱵᱟᱠᱷᱟᱱ ᱦᱚᱲ ᱜᱮ ᱵᱟᱢ ᱦᱚᱲᱚᱜᱼᱟ᱾ ᱟᱫᱚ ᱛᱮᱦᱮᱧ ᱦᱩᱭᱩᱜ ᱠᱟᱱᱟ ᱚᱞᱪᱤᱠᱤ 100 ᱥᱮᱨᱢᱟ ᱦᱩᱭᱮᱱ ᱯᱚᱨᱮ ᱦᱚᱸᱵᱚᱱ ᱞᱟᱹᱭᱛᱮ ᱯᱟᱲᱟᱜ ᱠᱟᱱᱟ, ᱚᱞᱪᱤᱠᱤ ᱫᱚ ᱪᱮᱫ ᱠᱟᱱᱟ? ᱟᱵᱚᱣᱟᱜ ᱢᱮᱫ ᱠᱟᱱᱟ, ᱚᱱᱟ ᱦᱚᱸ ᱢᱮᱱ ᱯᱟᱲᱟᱜ ᱠᱟᱱᱟ᱾ 100 ᱥᱟᱞ ᱛᱟᱭᱚᱢ ᱦᱚᱸ ᱜᱚᱸᱡᱤ ᱯᱟᱹᱪᱷᱞᱟᱹ ᱨᱮ ᱤᱱᱟᱹ ᱚ, ᱚᱛ, ᱚ, ᱚᱝ ᱚᱞ ᱜᱮᱢ ᱚᱞᱮᱜᱼᱟ᱾ ᱛᱟᱦᱞᱮ ᱚᱨᱛᱷᱚ ᱦᱩᱭᱩᱜ ᱠᱟᱱᱟ, ᱟᱵᱚ ᱫᱚ ᱚᱠᱟ ᱡᱟᱭᱜᱟ ᱨᱮᱵᱚᱱ ᱛᱟᱦᱮᱸ ᱠᱟᱱᱟ 100 ᱥᱟᱞ ᱢᱟᱲᱟᱝ ᱨᱮ, ᱱᱤᱛ ᱦᱚᱸ ᱤᱱᱟᱹ ᱥᱮᱫ ᱨᱮᱜᱮ ᱢᱮᱱᱟᱜ ᱵᱚᱱᱟ᱾ ᱯᱟᱹᱪᱷᱞᱟᱹ ᱨᱮ ᱡᱩᱫᱤ ᱚ, ᱚᱛ, ᱚ, ᱚᱝ ᱚᱞ ᱜᱮᱢ ᱚᱞᱮᱜᱼᱟ ᱱᱤᱛ ᱫᱷᱟᱹᱵᱤᱡ, ᱛᱟᱦᱞᱮ ᱟᱵᱚ ᱫᱚ ᱮᱸᱰᱮ ᱜᱮ ᱢᱮᱱᱟᱜ ᱵᱚᱱᱟ᱾ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ ᱡᱮ ᱪᱮᱫᱟᱜ ᱵᱚᱱ ᱱᱚᱝᱠᱟᱜ ᱠᱟᱱᱟ, ᱱᱤᱛᱚᱜ ᱫᱚ ᱚᱱᱟ ᱵᱚᱱ ᱜᱟᱞᱢᱟᱨᱟᱣ ᱞᱮᱜᱮ᱾ ᱵᱮᱱᱟᱣ ᱦᱚᱴᱚ ᱟᱠᱟᱫ ᱵᱚᱱᱟᱭ, ᱪᱟᱞ ᱦᱚᱴᱚ ᱟᱠᱟᱫ ᱵᱚᱱᱟᱭ, ᱱᱳ ᱠᱚᱯᱤᱨᱟᱭᱤᱴ, ᱯᱷᱨᱤ ᱛᱮ ᱮᱢ ᱟᱠᱟᱫ ᱵᱚᱱᱟᱭ, ᱢᱤᱫᱩᱜ ᱵᱟᱠᱷᱨᱟ ᱢᱤᱫᱴᱟᱝ ᱦᱚᱨ ᱰᱟᱦᱟᱨᱮ ᱩᱫᱩᱜ ᱟᱠᱟᱫ ᱵᱚᱱᱟ, ᱥᱤᱲᱤ ᱢᱤᱫᱴᱟᱝ ᱮ ᱵᱮᱱᱟᱣ ᱟᱠᱟᱫ ᱵᱚᱱᱟ, ᱵᱟᱵᱮᱨ ᱢᱤᱫᱴᱟᱝ ᱮ ᱪᱟᱞ ᱟᱠᱟᱫ ᱵᱚᱱᱟ᱾ ᱮᱱ ᱨᱮᱦᱚᱸ ᱚᱱᱟ ᱪᱮᱫᱟᱜ ᱵᱟᱵᱚᱱ ᱠᱟᱹᱢᱤ ᱫᱟᱲᱮᱭᱟᱜ ᱠᱟᱱᱟ, ᱚᱱᱟ ᱱᱤᱛᱚᱜ ᱜᱟᱞᱢᱟᱨᱟᱣ ᱨᱮᱱᱟᱜ ᱠᱟᱛᱷᱟ᱾ ᱚᱱᱟ ᱜᱟᱞᱢᱟᱨᱟᱣ ᱫᱚ ᱢᱤᱫᱴᱟᱝ ᱦᱤᱡᱩᱜᱼᱟ, ᱞᱮᱠ ᱚᱯᱷ ᱤᱱᱯᱷᱚᱨᱢᱮᱥᱚᱱ, ᱢᱟᱱᱮ ᱦᱚᱲ ᱵᱷᱤᱛᱨᱤ ᱨᱮ ᱚᱱᱟ ᱜᱮᱭᱟᱱ ᱵᱟᱹᱱᱩᱜ ᱟᱱᱟ, ᱜᱟᱞᱢᱟᱨᱟᱣ ᱵᱟᱹᱱᱩᱜ ᱟᱱᱟ ᱡᱮ ᱚᱞᱪᱤᱠᱤ ᱫᱚ ᱪᱮᱫᱟᱜ ᱤᱧ ᱫᱩᱞᱟᱹᱲᱟᱜᱼᱟ, ᱚᱞᱪᱤᱠᱤ ᱫᱚ ᱪᱮᱫ ᱠᱟᱱᱟ᱾ ᱱᱚᱣᱟ ᱵᱷᱤᱛᱨᱤ ᱨᱮ ᱚᱠᱚᱭ ᱢᱮᱱᱟᱜ ᱵᱚᱱᱟ, ᱩᱱᱠᱩ ᱫᱚ ᱫᱩᱞᱟᱹᱲ ᱢᱮᱱᱟᱜ ᱛᱟᱭᱟ, ᱵᱟᱰᱟᱭ ᱠᱮᱫ ᱮ ᱵᱟᱭ ᱵᱟᱰᱟᱭ ᱠᱮᱫ ᱮ, ᱦᱮᱡ ᱟᱠᱟᱱ ᱠᱷᱟᱱᱮ ᱫᱩᱞᱟᱹᱲ ᱫᱚ ᱢᱮᱱᱟᱜ ᱛᱟᱭ ᱜᱮᱭᱟ᱾ ᱢᱮᱱᱠᱷᱟᱱ ᱱᱚᱣᱟ ᱦᱚᱞ ᱵᱟᱦᱨᱮ ᱨᱮ ᱡᱟᱦᱟᱸ ᱛᱤᱱ ᱢᱟᱨᱟᱝ, ᱟᱹᱰᱤ ᱢᱟᱨᱟᱝ ᱢᱤᱫᱴᱟᱝ ᱥᱚᱢᱟᱡᱽ ᱢᱮᱱᱟᱜᱼᱟ, ᱟᱵᱚᱨᱮᱱ ᱦᱚᱲ ᱢᱮᱱᱟᱜ ᱠᱚᱣᱟ, ᱵᱟᱹᱨᱯᱟᱫᱟ ᱨᱮ ᱢᱮᱱᱟᱜ ᱠᱚᱣᱟ, ᱩᱱᱠᱩ ᱫᱚ ᱚᱞᱪᱤᱠᱤ ᱪᱮᱫ ᱠᱟᱱᱟ ᱚᱱᱟ ᱦᱚᱸ ᱵᱟᱠᱚ ᱵᱟᱰᱟᱭᱟ᱾ ᱱᱚᱣᱟ ᱦᱩᱭᱩᱜ ᱠᱟᱱᱟ ᱨᱤᱭᱮᱞᱤᱴᱤ᱾ ᱵᱟᱝ ᱵᱟᱰᱟᱭ ᱫᱚ ᱦᱩᱭᱩᱜ ᱠᱟᱱᱟ ᱱᱚᱣᱟ ᱡᱩᱜᱽ ᱨᱮᱱᱟᱜ ᱫᱚ ᱯᱟᱯ ᱠᱟᱱᱟ᱾ ᱡᱮ ᱵᱟᱰᱟᱭ ᱵᱟᱠᱷᱨᱟ ᱫᱚ ᱟᱹᱰᱤ ᱩᱛᱟᱹᱨ ᱥᱟᱫᱷᱚᱱ ᱢᱮᱱᱟᱜᱼᱟ, ᱵᱟᱢ ᱵᱟᱰᱟᱭ ᱠᱷᱟᱱ ᱫᱚ ᱚᱱᱟ ᱫᱚ ᱟᱢᱟᱜ ᱩᱭᱤᱠᱱᱮᱥ ᱠᱟᱱᱟ᱾ ᱵᱟᱢ ᱵᱟᱰᱟᱭ ᱫᱟᱲᱮᱭᱟᱜ ᱠᱷᱟᱱ ᱫᱚ ᱟᱹᱣᱨᱤᱢ ᱦᱚᱲᱚᱜᱼᱟ᱾ ᱟᱫᱚ ᱟᱹᱣᱨᱤᱢ ᱦᱚᱲᱚᱜ ᱠᱷᱟᱱ ᱫᱚ ᱟᱢ ᱫᱚᱢ ᱵᱟᱧᱪᱟᱣ ᱟᱠᱟᱱᱟ, ᱡᱚᱢ ᱠᱮᱜᱼᱟᱢ, ᱧᱩ ᱠᱮᱜᱼᱟᱢ, ᱜᱩᱡᱩᱜ ᱟᱢ, ᱪᱟᱵᱟᱭᱮᱱᱟᱢ᱾ ᱱᱟ ᱟᱜᱟᱢ ᱵᱟᱠᱷᱨᱟ ᱪᱮᱫ ᱮᱢ ᱫᱚᱦᱚ ᱞᱮᱜᱼᱟ, ᱠᱤᱝᱵᱟ ᱱᱟ ᱟᱢ ᱵᱟᱧᱪᱟᱣ ᱡᱚᱠᱷᱟ ᱦᱚᱸ ᱪᱮᱫ ᱮᱢ ᱠᱟᱹᱢᱤ ᱞᱮᱜᱼᱟ᱾ ᱱᱚᱜᱼᱚ ᱱᱚᱣᱟ ᱯᱚᱨᱤᱥᱛᱷᱤᱛᱤ ᱨᱮᱵᱚᱱ ᱛᱟᱲᱟᱢ ᱟᱠᱟᱜᱼᱟ᱾ ᱵᱟᱨᱤᱯᱚᱫᱟ ᱨᱮᱱᱟᱜ ᱠᱟᱛᱷᱟ ᱱᱚᱰᱮ ᱧᱮᱞ ᱞᱮᱠᱷᱟᱱ, ᱱᱚᱰᱮᱧ ᱧᱮᱞ ᱠᱮᱜᱼᱟ, ᱚᱞᱪᱤᱠᱤ ᱠᱷᱚᱱ ᱫᱚ ᱨᱳᱢᱟᱱ ᱥᱠᱨᱤᱯᱴ ᱜᱮ ᱦᱚᱲ ᱫᱚᱠᱚ ᱠᱩᱥᱤᱭᱟᱜ ᱠᱟᱱᱟ᱾ ᱢᱟᱱᱮ ᱛᱤᱱᱟᱹᱝ ᱤᱝᱞᱤᱥ ᱠᱚ ᱵᱟᱲᱟᱭ ᱞᱮᱠᱟ ᱟᱹᱰᱤ ᱩᱛᱟᱹᱨ ᱜᱟᱶᱛᱟᱧ ᱧᱮᱞ ᱠᱮᱫ ᱠᱚᱣᱟ ᱡᱮ ᱟᱠᱚᱣᱟᱜ ᱵᱮᱱᱟᱨ ᱠᱚᱫᱚ ᱤᱝᱞᱤᱥ ᱛᱮᱜᱮ ᱠᱚ ᱚᱞᱮᱜᱼᱟ᱾ ᱢᱟᱱᱮ ᱥᱚᱛᱮ ᱡᱮᱢᱛᱤ ᱩᱱᱠᱩ ᱫᱚ ᱩᱱᱟᱹᱝ ᱤᱝᱞᱤᱥ ᱛᱮᱠᱚ ᱜᱮᱭᱟᱱ ᱟᱠᱟᱱᱟ, ᱵᱚᱫᱷᱮᱢ ᱜᱟᱞᱢᱟᱨᱟᱣ ᱠᱷᱟᱱ ᱫᱚ ᱦᱩᱭᱩᱜ ᱠᱟᱱᱟ ᱯᱷᱚᱴᱟᱯᱷᱚᱴ, ᱢᱟᱱᱮ ᱰᱳᱱᱟᱞᱰ ᱴᱨᱟᱢᱯ ᱦᱚᱸᱠᱚ ᱦᱟᱨᱟᱣᱮ ᱞᱮᱠᱟ᱾ ᱟᱨ ᱚᱱᱟᱧ ᱧᱮᱞ ᱠᱮᱫ ᱠᱚᱣᱟ, ᱚᱱᱟ ᱜᱟᱶᱛᱟ ᱠᱚᱨᱮ ᱡᱩᱫᱤ ᱠᱩᱞᱤ ᱵᱟᱲᱟ ᱠᱮᱫ ᱠᱚᱣᱟ, ᱢᱤᱫᱴᱟᱝ ᱜᱟᱱ ᱜᱨᱮᱡᱩᱭᱮᱴ ᱦᱚᱸ ᱵᱟᱹᱱᱩᱜ ᱠᱚᱣᱟ᱾ ᱚᱱᱟ ᱨᱮᱱᱟᱜ ᱚᱨᱛᱷᱚ ᱦᱩᱭᱩᱜ ᱠᱟᱱᱟ, ᱩᱱᱠᱩ ᱫᱚ ᱪᱮᱫ ᱦᱚᱸ ᱵᱟᱠᱚ ᱵᱟᱰᱟᱭᱟ᱾ ᱩᱱᱠᱩ ᱫᱚ ᱡᱟᱥᱴ ᱠᱚ ᱪᱮᱫ ᱟᱠᱟᱫᱼᱟ, ᱱᱚᱜᱼᱚ ᱱᱚᱝᱠᱟ ᱦᱩᱭᱩᱜᱼᱟ, ᱢᱤᱫᱴᱟᱝ ᱠᱚ ᱮᱢᱟ ᱫᱮᱭᱟ, ᱱᱚᱜᱼᱚ ᱱᱚᱝᱠᱟᱱᱟᱜ ᱟᱞᱮ ᱮᱥᱳᱥᱤᱭᱮᱥᱚᱱ ᱧᱩᱛᱩᱢ ᱚᱞ ᱢᱮ, ᱟᱨ ᱱᱟᱦᱟᱜ ᱞᱮ ᱡᱟᱛᱨᱟᱭᱟᱞᱮ, ᱚᱱᱟ ᱱᱟᱦᱟᱜ ᱦᱩᱭᱩᱜᱼᱟ᱾ ᱡᱚᱛᱚ ᱠᱷᱚᱱ ᱫᱚ ᱫᱩᱠ ᱠᱟᱛᱷᱟ ᱫᱚ ᱦᱩᱭᱩᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱠᱚ ᱚᱞ ᱟᱠᱟᱫᱼᱟ ᱚᱠᱚᱭ ᱠᱚ, ᱩᱱᱠᱩ ᱦᱚᱸ ᱩᱲᱤᱭᱟᱹ ᱛᱮᱜᱮ ᱠᱚ ᱪᱷᱟᱯᱟ ᱟᱠᱟᱫᱼᱟ, ᱩᱲᱤᱭᱟᱹ ᱞᱮᱝᱜᱩᱭᱮᱡᱽ ᱛᱮᱜᱮ ᱠᱚ ᱪᱷᱟᱯᱟ ᱟᱠᱟᱫᱼᱟ ᱟᱠᱚᱣᱟᱜ ᱠᱟᱹᱢᱤ ᱦᱚᱨᱟ ᱫᱚ᱾ ᱢᱟᱱᱮ ᱚᱱᱟ ᱦᱩᱭᱩᱜ ᱠᱟᱱᱟ ᱡᱚᱛᱚ ᱠᱷᱚᱱ ᱱᱚᱣᱟ 100 ᱥᱮᱨᱢᱟ ᱨᱮᱱᱟᱜ ᱢᱤᱫᱴᱟᱝ ᱫᱩᱠ ᱨᱮᱱᱟᱜ ᱠᱟᱛᱷᱟ ᱫᱚ᱾ ᱛᱚ ᱱᱤᱛᱚᱜ ᱪᱮᱫ ᱦᱩᱭᱩᱜ ᱠᱟᱱᱟ, ᱚᱞᱪᱤᱠᱤ ᱟᱨ ᱢᱤᱫᱴᱟᱝ ᱪᱮᱫᱟᱜ ᱵᱟᱭ ᱢᱟᱲᱟᱝ ᱠᱟᱱᱟ, ᱚᱱᱟ ᱠᱟᱹᱴᱤᱡ ᱵᱷᱤᱛᱨᱤ ᱠᱟᱛᱷᱟ ᱵᱚᱱ ᱵᱷᱟᱹᱵᱤᱛ ᱞᱮᱜᱮ᱾ ᱚᱞᱪᱤᱠᱤ ᱫᱚᱭ ᱢᱟᱲᱟᱝᱟ ᱚᱠᱚᱭ? ᱚᱠᱚᱭ ᱨᱟᱡᱽ ᱜᱟᱹᱫᱤ ᱨᱮ ᱫᱩᱲᱩᱵ ᱟᱠᱟᱱᱟᱭ᱾ ᱛᱮᱬᱩ ᱨᱟᱡᱽ ᱜᱟᱹᱫᱤ ᱨᱮ ᱚᱠᱚᱭ ᱠᱚ ᱫᱩᱲᱩᱵ ᱟᱠᱟᱱᱟ, ᱟᱵᱚ ᱫᱤᱱᱟᱹ ᱥᱟᱨᱟ ᱵᱚᱱ ᱵᱷᱟᱹᱵᱤᱛᱟ, ᱱᱩᱭ ᱵᱟᱭ ᱠᱟᱹᱢᱤ ᱠᱟᱱᱟ, ᱦᱟᱹᱱᱤ ᱵᱟᱭ ᱠᱟᱹᱢᱤ ᱠᱟᱱᱟ᱾ ᱛᱤᱥ ᱵᱚᱱ ᱠᱩᱞᱤ ᱟᱠᱟᱱᱟ, ᱪᱮᱫᱟᱜ ᱮ ᱠᱟᱹᱢᱤᱭᱟ? ᱚᱱᱟ ᱵᱟᱵᱚᱱ ᱠᱩᱠᱞᱤ ᱠᱟᱱᱟ ᱥᱮ, ᱪᱮᱫᱟᱜ ᱮ ᱠᱟᱹᱢᱤᱭᱟ? ᱢᱟᱱᱮ ᱵᱟᱭ ᱠᱟᱹᱢᱤ ᱠᱟᱱᱟ ᱜᱮᱵᱚᱱ ᱢᱮᱱᱮᱜᱼᱟ᱾ ᱟᱫᱚ ᱚᱱᱟ ᱫᱚ ᱮᱠᱡᱟᱢᱯᱚᱞ ᱫᱟᱹᱭᱠᱟᱹ ᱠᱟᱹᱴᱤᱡ ᱤᱧ ᱞᱟᱹᱭ ᱞᱮᱠᱷᱟᱱ ᱚᱱᱟ ᱫᱚ ᱯᱮ ᱵᱩᱡᱷᱟᱹᱣᱟ᱾ ᱫᱟᱹᱭᱠᱟᱹ ᱱᱚᱣᱟ ᱠᱟᱱᱟ, ᱯᱷᱩᱴᱵᱚᱞ ᱠᱷᱮᱞ ᱦᱩᱭᱩᱜ ᱠᱟᱱᱟ, ᱟᱵᱚ ᱠᱚᱣᱟᱜ ᱵᱷᱟᱹᱵᱤᱛ ᱫᱚ ᱪᱮᱫ? ᱚᱸᱰᱮ ᱡᱮ ᱦᱚᱲ ᱠᱚ ᱥᱮᱱ ᱟᱠᱟᱱᱟ, ᱡᱮ ᱩᱱᱤ ᱱᱮᱛᱟ ᱠᱤᱪᱷᱩ ᱜᱟᱱ ᱵᱷᱟᱥᱚᱱ ᱟᱸᱡᱚᱢ ᱠᱚ ᱥᱮᱱ ᱟᱠᱟᱱᱟ, ᱚᱱᱟ ᱫᱚ ᱠᱩᱠᱞᱤᱧ ᱫᱚᱦᱚᱭᱮᱫᱼᱟ᱾ ᱵᱚᱞ ᱮᱱᱮᱡ ᱦᱩᱭᱱᱟ, ᱟᱹᱰᱤ ᱦᱚᱲ ᱠᱚ ᱦᱮᱡ ᱟᱠᱟᱱᱟ, ᱵᱚᱞ ᱮᱱᱮᱡ ᱪᱟᱵᱟᱭᱮᱱᱟ, ᱡᱮ ᱩᱱᱤ ᱱᱟᱦᱟᱜ ᱢᱤᱫᱴᱟᱝ ᱦᱮᱡ ᱟᱠᱟᱱᱟᱭ, ᱚᱱᱟ ᱱᱮᱛᱟ ᱦᱚᱸ ᱫᱷᱚᱨᱮ ᱦᱮᱡ ᱟᱠᱟᱱᱟ, 30 ᱥᱟᱞ ᱢᱮᱱᱟᱭᱟ ᱯᱚᱞᱤᱴᱤᱠᱥ ᱨᱮ, 20 ᱥᱟᱞ ᱢᱮᱱᱟᱭᱟ, ᱩᱱᱤ ᱟᱸᱡᱚᱢ ᱵᱟᱠᱷᱨᱟ ᱦᱚᱸ ᱦᱚᱲ ᱵᱟᱹᱱᱩᱜ ᱠᱚᱣᱟ᱾ ᱚᱱᱟ ᱦᱩᱭᱩᱜ ᱠᱟᱱᱟ, ᱧᱮᱞ ᱟᱠᱟᱫᱼᱟ, ᱟᱯᱮ ᱦᱚᱸ ᱯᱟᱞᱮ ᱯᱮ ᱧᱮᱞ ᱟᱠᱟᱫ ᱜᱮᱭᱟ᱾ ᱚᱠᱚᱭ ᱱᱮᱛᱟᱭ ᱵᱟᱰᱟᱭᱟ, ᱤᱧ ᱟᱸᱡᱚᱢ ᱵᱟᱠᱷᱨᱟ ᱦᱚᱸ ᱱᱩᱠᱩ ᱦᱚᱲᱟᱜ 10 ᱢᱤᱱᱤᱴ ᱦᱚᱸ ᱵᱟᱹᱱᱩᱜ ᱟᱱᱟ ᱯᱮᱥᱮᱱᱥ, ᱩᱱᱤ ᱠᱟᱹᱢᱤᱭᱟᱭ? ᱵᱟᱭ ᱠᱟᱹᱢᱤ ᱜᱮᱭᱟ᱾ ᱛᱮᱬᱩ ᱱᱚᱣᱟ ᱡᱟᱹᱛᱤ ᱫᱚ ᱱᱤᱛᱚᱜ ᱫᱚ ᱞᱤᱰᱟᱨ ᱦᱚᱸ ᱵᱟᱹᱱᱩᱜ ᱠᱚ, ᱯᱷᱚᱞᱳᱣᱟᱨ ᱦᱚᱸ ᱵᱟᱹᱱᱩᱜ ᱠᱚ᱾ ᱱᱚᱣᱟ ᱦᱩᱭᱩᱜ ᱠᱟᱱ ᱛᱟᱵᱚᱱᱟ ᱯᱚᱨᱤᱥᱛᱷᱤᱛᱤ᱾ ᱞᱤᱰᱟᱨ ᱦᱚᱸᱭ ᱵᱟᱰᱟᱭᱟ, ᱤᱧᱟᱹᱜ ᱠᱟᱛᱷᱟ ᱟᱸᱡᱚᱢ ᱵᱟᱠᱷᱨᱟ ᱫᱚ 10 ᱢᱤᱱᱤᱴ ᱵᱟᱠᱷᱨᱟ ᱦᱚᱸ 100 ᱡᱚᱱ ᱫᱚ ᱵᱟᱹᱱᱩᱜ ᱠᱚᱣᱟ ᱱᱚᱣᱟ ᱡᱟᱹᱛᱤ ᱨᱤᱱ ᱫᱚ᱾ ᱟᱨ ᱱᱚᱣᱟ ᱡᱟᱹᱛᱤ ᱨᱤᱱ ᱦᱚᱸ ᱪᱮᱫᱟᱜ ᱩᱱᱠᱩ ᱞᱤᱰᱟᱨ ᱟᱸᱡᱚᱢ ᱵᱟᱠᱷᱨᱟ ᱵᱟᱹᱱᱩᱜ ᱠᱚᱣᱟ, ᱚᱱᱟ ᱵᱩᱡᱷᱟᱹᱣ ᱟᱹᱰᱤ ᱢᱩᱥᱠᱤᱞᱟ᱾ ᱢᱤᱢᱤᱫᱴᱟᱝ ᱡᱟᱹᱛᱤ ᱱᱚᱣᱟ ᱫᱤᱥᱚᱢ ᱨᱮ ᱢᱤᱫᱴᱟᱝ ᱯᱚᱛᱚᱵ ᱜᱮᱠᱚ ᱢᱮᱱ ᱟᱠᱟᱜᱼᱟ, ᱱᱩᱭ ᱛᱟᱯᱮ ᱜᱩᱨᱩ᱾ ᱢᱟᱱᱮ ᱤᱱᱟᱹ ᱛᱮᱜᱮ ᱩᱱᱟᱹᱝ ᱩᱥᱩᱞ ᱟᱨ ᱪᱮᱛᱟᱱ ᱠᱚ ᱨᱟᱠᱟᱵ ᱠᱟᱱᱟ ᱵᱷᱟᱹᱵᱤᱛ ᱵᱟᱦᱨᱮ᱾ ᱟᱵᱚ ᱫᱚ ᱡᱚᱛᱚᱱᱟᱜ ᱛᱟᱦᱮᱸ ᱠᱟᱛᱮ ᱡᱚᱛᱚᱱᱟᱜ ᱵᱚᱱ ᱞᱮᱠᱷᱟᱭᱮᱜᱼᱟ᱾ ᱵᱷᱟᱨᱚᱛ ᱨᱮᱱᱟᱜ ᱡᱚᱛᱚ ᱠᱷᱚᱱ ᱥᱮᱬᱟ ᱯᱳᱥᱴ ᱠᱷᱚᱱ ᱮᱦᱚᱵ ᱠᱟᱛᱮ, ᱯᱚᱱᱚᱛ ᱨᱮᱱᱟᱜ ᱡᱚᱛᱚ ᱠᱷᱚᱱ ᱥᱮᱬᱟ ᱯᱳᱥᱴ ᱮᱦᱚᱵ ᱠᱟᱛᱮ, ᱦᱚᱱᱚᱛ ᱨᱮᱱᱟᱜ ᱡᱚᱛᱚ ᱥᱮᱬᱟ ᱯᱳᱥᱴ ᱦᱟᱛᱟᱣ ᱠᱟᱛᱮ ᱦᱚᱸ ᱡᱩᱫᱤ ᱵᱟᱵᱚᱱ ᱨᱟᱠᱟᱵ ᱫᱟᱲᱮᱭᱟᱜ ᱠᱟᱱᱟ, ᱚᱥᱩᱵᱤᱫᱷᱟ ᱫᱚ ᱦᱩᱭᱩᱜ ᱠᱟᱱᱟ, ᱡᱚᱛᱚ ᱦᱚᱲ ᱜᱮᱠᱚ ᱵᱟᱰᱟᱭᱟ ᱟᱞᱮ ᱯᱟᱹᱪᱷᱞᱟᱹ ᱨᱤᱱ ᱦᱚᱲ ᱱᱩᱠᱩ ᱫᱚᱠᱚ ᱵᱟᱝ ᱠᱟᱱᱟ, ᱚᱱᱟᱛᱮ ᱩᱱᱠᱩ ᱦᱚᱸ ᱵᱟᱠᱚ ᱠᱟᱹᱢᱤᱭᱮᱫᱼᱟ᱾ ᱟᱵᱚ ᱦᱚᱸ ᱵᱟᱵᱚᱱ ᱢᱮᱛᱟ ᱠᱚ ᱠᱟᱱᱟ, ᱟᱞᱮ ᱫᱚ ᱟᱯᱮ ᱯᱟᱹᱪᱷᱞᱟᱹ ᱨᱮ ᱢᱮᱱᱟᱜ ᱞᱮᱭᱟ᱾ ᱢᱟ ᱠᱟᱹᱢᱤ ᱢᱮ, ᱟᱞᱮ ᱞᱮ ᱛᱤᱸᱜᱩ ᱟᱠᱟᱱᱟ, ᱚᱱᱟ ᱠᱚᱢᱩᱱᱤᱠᱮᱥᱚᱱ ᱜᱮ ᱵᱟᱹᱱᱩᱜ ᱟᱱᱟ, ᱚᱠᱟ ᱠᱤ ᱠᱟᱸᱫᱽᱨᱟ ᱥᱚᱨᱮᱱ ᱵᱟᱹᱵᱩ ᱛᱤᱠᱤᱱ ᱠᱤᱱ ᱢᱮᱱ ᱠᱮᱜᱼᱟ, ᱚᱱᱟ ᱫᱚ ᱯᱩᱨᱟᱹᱧ ᱮᱱᱰᱳᱨᱥᱮᱜᱼᱟ᱾ ᱪᱮᱫ ᱵᱟᱭ ᱦᱩᱭᱩᱜᱼᱟ, ᱚᱱᱠᱟ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱥᱟᱱᱛᱟᱲ ᱫᱚ ᱱᱤᱛᱚᱜ ᱫᱚ ᱜᱳᱞᱰᱮᱱ ᱡᱩᱜᱽ ᱨᱮ ᱢᱮᱱᱟᱜ ᱵᱚᱱᱟ, ᱜᱳᱞᱰᱮᱱ ᱤᱭᱟᱨᱥ ᱨᱮ ᱢᱮᱱᱟᱜ ᱵᱚᱱᱟ, ᱡᱚᱛᱚᱱᱟᱜ ᱦᱩᱭᱩᱜᱼᱟ᱾ ᱵᱟᱢ ᱠᱷᱚᱡᱽ ᱠᱷᱟᱱ ᱫᱚ ᱪᱮᱫ ᱞᱮᱠᱟᱨᱮ ᱦᱩᱭᱩᱜᱼᱟ? ᱟᱨ ᱵᱟᱢ ᱠᱷᱚᱡᱽ ᱟᱠᱟᱫ ᱫᱚ, ᱛᱮᱦᱮᱧ ᱦᱚᱸ ᱦᱚᱲ ᱦᱚᱸᱠᱚ ᱦᱤᱡᱩᱜ ᱜᱮᱭᱟ, ᱩᱱᱠᱩ ᱦᱚᱸᱠᱚ ᱵᱟᱲᱟᱭᱟ ᱡᱮ ᱱᱩᱠᱩ ᱦᱚᱲ ᱛᱤᱱᱟᱹᱝ ᱠᱚ ᱠᱩᱥᱤᱭᱟᱜ ᱠᱟᱱᱟ, ᱛᱤᱱᱟᱹᱝ ᱠᱚ ᱨᱟᱹᱥᱠᱟᱹᱜ ᱠᱟᱱᱟ, ᱚᱱᱟᱛᱮ ᱵᱟᱠᱚ ᱥᱮᱴᱮᱨ ᱟᱠᱟᱱᱟ᱾ ᱱᱚᱝᱠᱟ ᱫᱚ ᱵᱟᱝᱟ ᱡᱮ ᱩᱱᱠᱩ ᱵᱟᱠᱚ ᱦᱤᱡᱩᱜ ᱠᱟᱱᱟ᱾ ᱛᱮᱬᱩ ᱱᱚᱣᱟ ᱫᱚ ᱦᱩᱭᱩᱜ ᱠᱟᱱᱟ, ᱫᱤᱱᱟᱹᱥᱟᱨᱟ ᱫᱚ ᱵᱟᱦᱨᱮ ᱦᱚᱲ ᱫᱚ ᱟᱞᱚᱵᱚᱱ ᱫᱩᱥᱤ ᱠᱚᱢᱟ, ᱟᱞᱚᱵᱚᱱ ᱨᱚᱲ ᱠᱚᱢᱟ᱾ ᱟᱵᱚ ᱪᱮᱫ ᱵᱚᱱ ᱠᱟᱹᱢᱤ ᱠᱟᱱᱟ, ᱚᱱᱟ ᱦᱩᱭᱩᱜ ᱠᱟᱱᱟ ᱱᱤᱛᱚᱜᱟᱜ ᱵᱷᱟᱹᱵᱤᱛ ᱫᱚ᱾ ᱡᱚᱛᱚ ᱠᱷᱚᱱ ᱦᱩᱭᱩᱜ ᱠᱟᱱᱟ ᱵᱟᱝ ᱴᱷᱤᱠ ᱵᱩᱡᱷᱟᱹᱜᱼᱟ, ᱫᱷᱚᱨᱚ ᱢᱤᱫᱴᱮᱱ ᱠᱩᱞᱤᱭᱮ ᱠᱟᱱᱟ, ᱟᱢᱮᱢ ᱵᱟᱲᱟᱭ ᱟᱠᱟᱫᱼᱟ ᱵᱟᱨᱤᱯᱟᱫᱟ ᱨᱮ, ᱫᱩᱱᱟ ᱨᱟᱱᱰᱟᱢᱞᱤ ᱠᱩᱞᱤ ᱠᱚᱯᱮ, ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱢᱤᱫᱴᱟᱝ ᱦᱩᱭᱩᱜ ᱠᱟᱱᱟ, ᱠᱚᱱᱯᱷᱟᱨᱮᱱᱥ ᱦᱩᱭᱩᱜ ᱠᱟᱱᱟ, ᱵᱟᱲᱟᱭᱟᱯᱮ? ᱵᱚᱫᱷᱮ 90% ᱦᱚᱲ ᱵᱟᱠᱚ ᱵᱟᱲᱟᱭᱟ᱾ ᱵᱟᱲᱟᱭ ᱨᱮᱦᱚᱸ ᱟᱫᱚ ᱠᱩᱞᱤ ᱨᱩᱣᱟᱹᱲ ᱢᱮᱭᱟ, ᱩᱱᱠᱩ ᱫᱚ ᱪᱮᱫ ᱠᱚ ᱪᱤᱠᱟᱹᱭᱮᱫᱼᱟ? ᱚᱱᱟ ᱦᱚᱸ ᱠᱚᱥᱪᱮᱱ ᱠᱟᱱᱟ᱾ ᱟᱨᱮ, ᱚᱱᱚᱞᱤᱭᱟᱹ ᱫᱚᱠᱚ ᱚᱞᱮᱜᱼᱟ, ᱚᱱᱟ ᱦᱚᱸ ᱛᱟᱢ ᱠᱚᱥᱪᱮᱱ᱾ ᱢᱮᱱᱠᱷᱟᱱ ᱫᱩ ᱱᱟᱦᱟᱜ ᱡᱟᱦᱟᱸᱭ ᱜᱮ ᱠᱩᱞᱤ ᱠᱚᱯᱮ, ᱩᱱᱠᱩ ᱠᱚ ᱢᱮᱱᱟ, "ᱪᱮᱫ ᱟᱫᱚ ᱠᱚ ᱪᱤᱠᱟᱹ ᱵᱟᱲᱟᱭᱮᱫ ᱛᱮ? ᱚᱱᱚᱞᱤᱭᱟᱹ ᱫᱚᱠᱚ ᱚᱞᱮᱜᱼᱟ, ᱚᱱᱟ ᱫᱚ ᱠᱚᱥᱪᱮᱱ ᱠᱟᱱᱟ᱾" ᱢᱟᱱᱮ, ᱱᱚᱣᱟ ᱠᱚ ᱟᱸᱡᱚᱢ ᱞᱮᱠᱷᱟᱱ ᱟᱹᱰᱤ ᱫᱩᱠ ᱵᱩᱡᱷᱟᱹᱜᱼᱟ᱾ ᱟᱨ ᱡᱚᱛᱚ ᱠᱷᱚᱱ ᱫᱩᱠ ᱫᱚ ᱵᱩᱡᱷᱟᱹᱜᱼᱟ, ᱚᱠᱚᱭ ᱜᱮ ᱛᱤᱱᱟᱹᱝ ᱮ ᱩᱥᱩᱞ ᱟᱠᱟᱱ, ᱚᱠᱚᱭ ᱜᱮ ᱛᱤᱱᱟᱹᱝ ᱮ ᱠᱤᱥᱟᱹᱬ ᱟᱠᱟᱱ, ᱩᱱᱤ ᱜᱮ ᱵᱷᱟᱹᱵᱤᱛᱮᱜᱼᱟᱭ, ᱚᱞ ᱪᱤᱠᱤ ᱛᱮ ᱠᱚ ᱫᱚ ᱪᱮᱫ ᱦᱚᱸ ᱵᱟᱭ ᱦᱩᱭᱩᱜᱼᱟ᱾ ᱚᱱᱟ ᱦᱩᱭᱩᱜ ᱠᱟᱱᱟ ᱟᱹᱰᱤ ᱢᱟᱨᱟᱝ ᱟᱱᱟᱴ ᱟᱵᱚ ᱛᱟᱞᱟᱨᱮ ᱦᱮᱡ ᱟᱠᱟᱱᱟ᱾ ᱚᱱᱠᱟ ᱫᱚ ᱪᱮᱫ ᱦᱚᱸ ᱵᱟᱝ ᱠᱟᱱᱟ᱾ ᱚᱞ ᱪᱤᱠᱤ ᱫᱚ ᱪᱟᱹᱠᱨᱤ ᱨᱮᱱᱟᱜ ᱢᱟᱫᱽᱫᱷᱚᱢ ᱠᱚᱫᱚ ᱵᱟᱝ ᱠᱟᱱᱟ᱾ ᱚᱞ ᱪᱤᱠᱤ ᱫᱚ ᱢᱮᱫ ᱠᱟᱱᱟ, ᱚᱠᱟ ᱠᱚ ᱢᱮᱱ ᱟᱠᱟᱜᱼᱟ, ᱚᱱᱟ ᱫᱚ ᱚᱱᱟ ᱠᱟᱱᱟ᱾ ᱟᱢ ᱫᱚ ᱢᱮᱫ ᱫᱚ, ᱟᱢ ᱫᱚᱢ ᱢᱮᱱᱟ ᱢᱮᱫ ᱫᱚ ᱱᱚᱣᱟ ᱧᱮᱞ ᱵᱟᱠᱷᱨᱟ, ᱦᱟᱱᱟ ᱧᱮᱞ ᱵᱟᱠᱷᱨᱟ, ᱚᱱᱠᱟ ᱫᱚ ᱵᱟᱢ ᱰᱤᱯᱷᱟᱭᱤᱱ ᱫᱟᱲᱮᱭᱟᱜᱼᱟ᱾ ᱢᱮᱫ ᱫᱚ ᱢᱮᱫ ᱠᱟᱱᱟ, ᱚᱱᱟ ᱫᱚ ᱚᱠᱟ ᱵᱟᱠᱷᱨᱟ ᱜᱮ ᱟᱢᱮᱢ ᱠᱟᱹᱢᱤ ᱨᱮᱢ ᱞᱟᱜᱟᱣᱟ, ᱚᱱᱟ ᱠᱟᱹᱢᱤ ᱨᱮᱜᱮ ᱞᱟᱜᱟᱜᱼᱟ᱾ ᱥᱟᱱᱛᱟᱲ ᱮᱠᱡᱤᱥᱴᱮᱱᱥ ᱨᱮ ᱥᱟᱱᱛᱟᱲ ᱛᱤᱨᱮ ᱫᱟᱜ ᱥᱤᱴᱷᱟᱹ ᱧᱩ ᱠᱟᱛᱮ ᱠᱚ ᱛᱟᱦᱮᱸ ᱠᱟᱱᱟ, ᱚᱱᱟ ᱥᱚᱢᱚᱭ ᱨᱮᱱᱟᱜ ᱟᱠᱚᱣᱟᱜ ᱯᱚᱨᱤᱥᱛᱷᱤᱛᱤ ᱟᱨ ᱱᱤᱛᱚᱜ ᱡᱚᱢ ᱠᱚ ᱠᱩᱲᱟᱹᱣᱮᱱ ᱠᱷᱟᱱ ᱚᱱᱟ ᱥᱚᱢᱚᱭ ᱨᱮᱱᱟᱜ ᱯᱚᱨᱤᱥᱛᱷᱤᱛᱤ ᱟᱹᱰᱤ ᱵᱷᱤᱱᱟᱹ ᱜᱮᱭᱟ ᱟᱨ ᱵᱷᱤᱱᱟᱹ ᱤᱫᱤᱜ ᱠᱟᱱᱟ᱾ ᱚᱱᱟ ᱫᱚ ᱠᱷᱟᱹᱞᱤ ᱚᱱᱚᱞᱤᱭᱟᱹ ᱥᱩᱢᱩᱝ ᱛᱮᱫᱚ ᱵᱟᱭ ᱦᱩᱭᱩᱜᱼᱟ᱾ ᱱᱚᱣᱟ ᱫᱚ ᱟᱹᱰᱤ ᱜᱟᱹᱦᱤᱨ ᱟᱨ ᱟᱹᱰᱤ ᱫᱟᱢᱟᱱ ᱡᱤᱱᱤᱥ ᱠᱟᱱᱟ᱾ ᱟᱹᱵᱤᱱ ᱟᱨᱦᱚᱸ ᱟᱹᱵᱤᱱᱟᱜ ᱧᱩᱛᱩᱢᱤᱧ ᱤᱫᱤᱭᱟ, ᱠᱟᱸᱫᱽᱨᱟ ᱵᱟᱹᱵᱩ, ᱚᱠᱟ ᱵᱤᱱ ᱢᱮᱱ ᱠᱮᱜᱼᱟ, ᱟᱵᱚᱣᱟᱜ ᱠᱚᱱᱯᱷᱟᱨᱮᱱᱥ ᱦᱩᱭᱩᱜ ᱫᱚᱨᱠᱟᱨ, ᱟᱵᱚᱣᱟᱜ ᱣᱟᱨᱠᱥᱚᱯ ᱦᱩᱭᱩᱜ ᱫᱚᱨᱠᱟᱨ, ᱟᱵᱚᱣᱟᱜ ᱥᱮᱢᱤᱱᱟᱨ ᱦᱩᱭᱩᱜ ᱫᱚᱨᱠᱟᱨ᱾ ᱤᱵᱷᱤᱱ ᱟᱹᱰᱤ ᱦᱚᱲ ᱵᱟᱝ ᱨᱮᱦᱚᱸ, 10 ᱡᱚᱱ ᱨᱮᱦᱚᱸ ᱦᱮᱡ ᱠᱟᱛᱮ ᱢᱤᱫᱴᱟᱝ ᱟᱵᱚᱣᱟᱜ ᱤᱥᱩ ᱪᱮᱛᱟᱱ ᱨᱮᱠᱚ ᱜᱟᱞᱢᱟᱨᱟᱣ ᱢᱟ, ᱚᱱᱟ ᱨᱮᱱᱟᱜ ᱫᱚ ᱢᱤᱫᱴᱟᱝ ᱞᱟᱵᱷ ᱢᱮᱱᱟᱜᱼᱟ᱾ ᱟᱨ ᱚᱞᱪᱤᱠᱤ ᱫᱚ ᱤᱧ ᱫᱩᱧ ᱵᱩᱡᱷᱟᱹᱣ ᱟᱠᱚᱣᱟ ᱱᱚᱝᱠᱟ, ᱚᱞᱪᱤᱠᱤ ᱫᱚ ᱱᱚᱝᱠᱟ ᱠᱟᱱᱟ, ᱦᱚᱲ ᱫᱚᱠᱚ ᱨᱚᱲᱟ, ᱚᱠᱚᱭᱮ ᱦᱮᱡ ᱟᱠᱟᱱᱟ? ᱟᱫᱚᱢ ᱢᱮᱱᱟ, ᱩᱱᱤ ᱫᱚᱭ ᱦᱚᱲ ᱠᱟᱱᱟ᱾ ᱦᱚᱲ ᱠᱟᱱᱟᱭ ᱥᱮ ᱵᱟᱝ ᱠᱟᱱᱟᱭ? ᱡᱩᱫᱤ ᱦᱚᱲ ᱠᱟᱱᱟᱭ ᱢᱮᱱ ᱠᱮᱜᱼᱟᱢ, ᱩᱱᱤ ᱫᱚ ᱚᱲᱟᱜ ᱵᱷᱤᱛᱨᱤ ᱦᱚᱸᱢ ᱠᱷᱟᱹᱲᱮᱭᱟ, ᱨᱟᱪᱟ ᱛᱮᱦᱚᱸᱢ ᱠᱷᱟᱹᱲᱮᱭᱟ, ᱯᱤᱸᱰᱟᱹ ᱨᱮᱦᱚᱸᱢ ᱫᱩᱲᱩᱵ ᱮᱭᱟ, ᱯᱟᱨᱠᱚᱢ ᱨᱮᱦᱚᱸᱢ ᱫᱩᱲᱩᱵ ᱮᱭᱟ, ᱡᱚᱛᱚᱱᱟᱜ ᱜᱮ ᱩᱱᱤ ᱫᱚᱢ ᱟᱞᱟᱭᱟᱭᱟ᱾ ᱚᱞᱪᱤᱠᱤ ᱦᱚᱸ ᱚᱱᱠᱟ ᱚᱠᱚᱭᱟᱜ ᱠᱟᱱᱟ? ᱱᱚᱣᱟ ᱫᱚ ᱟᱵᱚ ᱦᱚᱲᱟᱜ ᱠᱟᱱᱟ᱾ ᱤᱱᱟᱹᱢ ᱵᱷᱟᱹᱵᱤᱛ ᱞᱮᱠᱷᱟᱱ ᱜᱮ ᱚᱱᱟ ᱫᱚ ᱦᱩᱭᱩᱜ ᱠᱟᱱᱟ ᱡᱚᱛᱚ ᱩᱛᱛᱚᱨᱮᱢ ᱧᱟᱢᱟ᱾ ᱟᱨ ᱡᱩᱫᱤ ᱚᱱᱟ ᱵᱷᱟᱹᱵᱤᱛ ᱜᱮ ᱵᱟᱝ ᱦᱤᱡᱩᱜ ᱠᱟᱱ ᱛᱟᱢᱟ, ᱫᱚ ᱟᱢᱟᱜ ᱱᱟᱜᱟᱢ ᱢᱮᱱᱟᱜ ᱨᱮᱦᱚᱸ ᱟᱢᱟᱜ ᱟᱜᱟᱢ ᱫᱚ ᱟᱹᱰᱤ ᱵᱚᱰᱮ ᱜᱮᱭᱟ, ᱰᱟᱢᱟᱰᱩᱞ ᱜᱮᱭᱟ᱾ ᱚᱱᱟᱛᱮ ᱮᱱᱮ ᱤᱱᱟᱹᱝ ᱜᱮ ᱛᱚᱯᱷᱟᱛᱮ ᱟᱹᱜᱩᱭᱟ ᱡᱮ ᱱᱚᱣᱟ ᱫᱚ ᱦᱚᱲᱟᱜ ᱠᱟᱱᱟ ᱥᱮ ᱵᱟᱝᱟ᱾ ᱡᱩᱫᱤ ᱦᱚᱲᱟᱜ ᱠᱟᱱᱟᱢ ᱴᱷᱤᱠᱟᱹᱭᱮᱜᱼᱟ, ᱟᱢ ᱦᱚᱸᱢ ᱦᱚᱲ ᱠᱟᱱ ᱜᱮᱭᱟ, ᱟᱨ ᱦᱚᱲᱟᱜ ᱡᱤᱱᱤᱥ ᱫᱚ ᱟᱡ ᱛᱮᱜᱮᱢ ᱫᱩᱞᱟᱹᱲᱟ, ᱟᱡ ᱛᱮᱜᱮᱢ ᱢᱟᱨᱟᱝᱟ᱾ ᱢᱟ, ᱟᱨ ᱥᱚᱢᱚᱭ ᱠᱚᱫᱚ ᱠᱚᱢ ᱜᱮ ᱛᱟᱵᱚᱱᱟ, ᱢᱟ ᱤᱱᱟᱹᱝ ᱢᱮᱱ ᱠᱟᱛᱮ ᱜᱮ ᱤᱧ ᱵᱤᱫᱟᱹᱭᱤᱧ ᱦᱟᱛᱟᱣᱮᱜᱼᱟ᱾ ᱡᱚᱦᱟᱨ ᱜᱮ᱾